ᱫᱟᱠᱟᱧ ᱪᱚᱸᱫᱟ ᱠᱟᱫᱟ᱾ ᱟᱨ ᱪᱮᱫ ᱯᱮ ᱞᱟᱹᱭᱟ, ᱪᱮᱫ ᱜᱚᱨᱚᱢ ᱠᱟᱱ ᱛᱟᱦᱮᱸᱜ, ᱟᱨ ᱴᱟᱴᱠᱟ ᱜᱮ ᱯᱩᱨᱟᱹ ᱫᱟᱜ ᱦᱮᱡ ᱮᱱᱟ᱾ ᱯᱮ ᱧᱮᱞ ᱮᱫᱟ, ᱫᱟᱜ ᱡᱚᱨᱚᱭᱮᱫᱟ, ᱫᱤᱥᱟᱹᱜ ᱠᱟᱱᱟ ᱥᱮ ᱵᱟᱝ? ᱥᱟᱱᱟᱢ ᱠᱚᱜᱮ ᱡᱚᱦᱟᱨ, ᱟᱨ ᱱᱚᱣᱟ ᱥᱟᱱᱛᱟᱞᱤ ᱤᱭᱩᱴᱩᱵᱽ ᱪᱮᱱᱮᱞ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱚᱱᱛᱮ ᱨᱮ ᱵᱮᱴᱟ ᱟᱡ ᱵᱟ ᱥᱟᱶ ᱨᱮ ᱯᱟᱲᱟᱜ ᱮᱫᱟᱭ, ᱥᱤᱛᱩᱝ ᱠᱟᱫᱟᱭ ᱛᱚ ᱚᱱᱟ ᱠᱷᱟᱹᱛᱤᱨ᱾ ᱟᱨ ᱦᱚᱞᱟ ᱫᱚ ᱫᱟᱜᱮᱫ ᱛᱟᱦᱮᱸᱜᱼᱟ᱾ ᱚᱲᱟᱜ ᱪᱟᱜ ᱟᱢ ᱵᱟᱹᱵᱩ? ᱪᱟᱜ ᱟᱢ? ᱪᱚᱞᱚ, ᱦᱮᱸ᱾ ᱦᱮᱸ᱾ ᱦᱮᱸ? ᱵᱮᱴᱟ ᱦᱚᱸ ᱚᱲᱟᱜ ᱪᱟᱜ ᱞᱟᱹᱜᱤᱫ ᱟᱭ, ᱚᱱᱟᱜᱮ ᱞᱟᱹᱭᱫᱟᱭ, ᱤᱧ ᱫᱚ ᱵᱟᱢ ᱞᱟᱹᱭ ᱞᱤᱫᱤᱧᱟ᱾ ᱵᱟᱱᱟ ᱦᱚᱲ ᱜᱮ ᱚᱲᱟᱜ ᱞᱟᱝ ᱪᱟᱜᱼᱟ, ᱦᱮᱸ? ᱦᱚᱸ᱾ ᱱᱤᱛᱚᱜ ᱞᱤᱧ ᱛᱟᱲᱟᱢ ᱠᱟᱫᱟᱞᱤᱧ, ᱟᱨ ᱦᱚᱸᱜᱼᱚ ᱱᱚᱛᱮ ᱨᱮ ᱯᱮ ᱧᱮᱞᱮᱫ ᱠᱤᱱᱟ, ᱚᱸᱰᱮ ᱠᱤᱱ ᱵᱟᱨᱭᱟ ᱥᱩᱠᱨᱤ ᱢᱮᱱᱟᱜ ᱠᱤᱱᱟ, ᱠᱩᱴᱷᱤᱱ ᱠᱤᱱ ᱞᱚᱥᱚᱫ ᱟᱠᱟᱫᱟ᱾ ᱮᱢᱱᱤ ᱛᱮ ᱡᱟᱹᱯᱩᱫ ᱨᱮ ᱫᱚᱢᱮ ᱫᱟᱜ ᱟᱠᱟᱫᱟᱭ ᱛᱚ, ᱟᱨ ᱚᱱᱟ ᱠᱷᱟᱹᱛᱤᱨ ᱜᱮ ᱫᱚᱢᱮ ᱠᱤᱱ ᱞᱚᱥᱚᱫ ᱪᱟᱵᱟ ᱠᱟᱫᱟ ᱟᱹᱲᱤᱥ ᱜᱮ᱾ ᱟᱨ ᱱᱤᱛᱚᱜ ᱤᱧ ᱚᱲᱟᱜ ᱤᱧ ᱛᱤᱭᱳᱜ ᱠᱟᱫᱟ, ᱟᱨ ᱫᱚᱢᱮ ᱥᱤᱛᱩᱝ ᱠᱟᱜ ᱛᱮ ᱛᱮᱦᱮᱧ ᱫᱚ ᱫᱚᱢᱮ ᱜᱮ ᱜᱚᱨᱚᱢ ᱠᱟᱱᱟ᱾ ᱟᱨ ᱪᱮᱫ ᱯᱮ ᱞᱟᱹᱭᱟ, ᱤᱧ ᱱᱤᱛᱚᱜ ᱦᱮᱡ ᱠᱟᱹᱱᱟᱹᱧ ᱚᱸᱰᱮ ᱠᱷᱚᱱ, ᱟᱨ ᱫᱟᱠᱟᱧ ᱪᱚᱸᱫᱟᱭ ᱞᱟᱹᱜᱤᱫᱼᱟ ᱟᱨ ᱛᱮᱦᱮᱧ ᱢᱟ ᱞᱟᱹᱜᱤᱫ᱾ ᱟᱨ ᱦᱚᱞᱟ ᱢᱟᱦᱫᱮᱨ ᱫᱚ ᱤᱥᱤᱱ ᱡᱚᱝ ᱠᱟᱱ ᱛᱟᱦᱮᱸᱜ ᱟᱭ, ᱠᱟᱹᱢᱤ ᱪᱟᱜ ᱠᱟᱱ ᱛᱟᱦᱮᱸᱜ ᱛᱮ᱾ ᱟᱨ ᱛᱮᱦᱮᱧ ᱫᱚ ᱢᱟᱱᱮ ᱠᱷᱟᱨᱟᱯ ᱜᱮ ᱵᱩᱡᱷᱟᱹᱣ ᱫᱟᱭ, ᱚᱱᱟ ᱠᱷᱟᱹᱛᱤᱨ ᱜᱤᱛᱤᱡ ᱠᱟᱱᱟᱭ᱾ ᱟᱨ ᱚᱱᱟ ᱠᱷᱟᱹᱛᱤᱨ ᱫᱟᱠᱟᱧ ᱪᱚᱸᱫᱟᱭ ᱞᱟᱹᱜᱤᱫᱼᱟ ᱦᱟᱸᱜ, ᱚᱱᱟᱜᱮ ᱧᱮᱞ ᱛᱟᱵᱚᱱ ᱯᱮ ᱦᱟᱸᱜ ᱪᱮᱫ ᱤᱧ ᱟᱨ ᱦᱩᱰᱤᱧ ᱵᱟᱵᱟ ᱦᱚᱸ ᱤᱧᱟᱹᱜ ᱛᱟᱭᱚᱢ ᱛᱟᱭᱚᱢ ᱛᱮᱜᱮ ᱦᱮᱡ ᱟᱠᱟᱱᱟᱭ᱾ ᱞᱟᱹᱭᱫᱟᱭ, "ᱤᱧ ᱫᱚ ᱵᱟᱢ ᱢᱤᱛᱟᱹᱧ, ᱤᱧ ᱫᱚ ᱵᱟᱢ ᱞᱟᱹᱭᱟᱹᱧ ᱠᱟᱱᱟ, ᱠᱷᱟᱹᱞᱤ ᱟᱢ ᱜᱮᱢ ᱞᱟᱹᱭᱫᱟ᱾" ᱚᱱᱟ ᱠᱷᱟᱹᱛᱤᱨ ᱟᱡ ᱦᱚᱸᱧ ᱞᱟᱹᱭᱟᱭ ᱠᱟᱱᱟ᱾ ᱟᱢ ᱦᱚᱸ ᱫᱟᱠᱟ ᱡᱚᱢᱟᱢ? ᱠᱟᱹᱴᱤᱡ ᱴᱟᱴᱟ ᱠᱚ ᱢᱮ᱾ ᱦᱮᱸ᱾ ᱱᱚᱰᱮ ᱫᱟᱠᱟᱧ ᱪᱚᱸᱫᱟ ᱠᱟᱫᱟ᱾ ᱟᱨ ᱪᱮᱫ ᱯᱮ ᱞᱟᱹᱭᱟ, ᱪᱮᱫ ᱜᱚᱨᱚᱢ ᱠᱟᱱ ᱛᱟᱦᱮᱸᱜ, ᱟᱨ ᱴᱟᱴᱠᱟ ᱜᱮ ᱯᱩᱨᱟᱹ ᱫᱟᱜ ᱦᱮᱡ ᱮᱱᱟ᱾ ᱯᱮ ᱧᱮᱞ ᱮᱫᱟ, ᱫᱟᱜ ᱡᱚᱨᱚᱭᱮᱫᱟ, ᱫᱤᱥᱟᱹᱜ ᱠᱟᱱᱟ ᱥᱮ ᱵᱟᱝ? ᱠᱟᱹᱴᱤᱡ ᱠᱟᱹᱴᱤᱡ ᱫᱟᱜ ᱮ ᱡᱚᱨᱚᱭᱮᱫᱟ᱾ ᱟᱨ ᱱᱚᱝᱠᱟ ᱠᱟᱹᱴᱤᱡ ᱠᱟᱹᱴᱤᱡ ᱫᱟᱜ ᱮ ᱡᱚᱨᱚᱭᱮᱫᱟ ᱦᱟᱸᱜ᱾ ᱧᱮᱧᱟᱢᱚᱜ ᱠᱟᱱᱟ ᱥᱮ ᱵᱟᱝ ᱵᱟᱹᱧ ᱵᱩᱡᱽ ᱫᱟᱲᱮᱭᱟᱜ ᱠᱟᱱᱟ ᱠᱟᱹᱴᱤᱡ ᱠᱟᱹᱴᱤᱡ᱾ ᱟᱨ ᱱᱚᱰᱮ ᱫᱚ ᱩᱛᱩ ᱦᱩᱭᱩᱜ ᱠᱟᱱᱟ ᱦᱚᱛᱚᱫ ᱠᱷᱟᱰᱟ ᱟᱨ ᱨᱚᱠᱚᱡ ᱟᱨ ᱟᱹᱞᱩ ᱩᱛᱩ ᱦᱩᱭᱩᱜ ᱠᱟᱱᱟ᱾ ᱟᱨ ᱧᱮᱞ ᱫᱟ ᱵᱷᱟᱹᱡᱤ ᱦᱩᱭᱩᱜ ᱠᱟᱱᱟ ᱱᱤᱛᱚᱜ ᱫᱚ᱾ ᱟᱨ ᱱᱚᱰᱮ ᱜᱮᱰᱮ ᱠᱚ ᱦᱮᱡ ᱠᱟᱱᱟ, ᱧᱮᱞᱮᱫ ᱠᱤᱱᱟ ᱯᱮ᱾ ᱟᱨ ᱪᱮᱠᱟ ᱠᱤᱱ ᱡᱚᱢᱟ ᱱᱩᱠᱤᱱ᱾ ᱚᱱᱟᱴᱟᱜ ᱜᱮ ᱟᱹᱜᱩᱣᱟᱭ ᱢᱮ ᱫᱮ᱾ ᱟᱹᱜᱩ ᱫᱚ ᱵᱟᱝᱠᱷᱟᱱ ᱪᱚᱠᱚ ᱵᱟᱹᱧ ᱮᱢᱟᱢᱟ᱾ ᱚᱱᱟ ᱞᱚᱥᱚᱫᱟ᱾ ᱞᱚᱥᱚᱫ ᱨᱮᱫᱚ ᱪᱮᱫ ᱮᱢ ᱪᱮᱫᱟ? ᱱᱤᱛ ᱫᱚ ᱛᱩᱯᱩ ᱦᱮᱡ ᱦᱩᱭ ᱠᱟᱱᱟ᱾ ᱟᱨ ᱫᱟᱠᱟ ᱩᱛᱩ ᱤᱥᱤᱱ ᱠᱟᱛᱮ ᱛᱩᱯᱩ ᱦᱮᱡ ᱦᱩᱭ ᱠᱟᱱᱟ᱾ ᱟᱨ ᱱᱤᱛᱚᱜ ᱫᱚ ᱡᱚᱢ ᱦᱩᱭᱩᱜ ᱞᱟᱹᱜᱤᱫᱼᱟ᱾ ᱟᱢ ᱦᱚᱸ ᱡᱚᱢᱟᱢ? ᱚ᱾ ᱟᱨ ᱛᱩᱯᱩ ᱵᱟᱲᱟ ᱠᱟᱛᱮ ᱱᱤᱛᱚᱜ ᱫᱚ ᱫᱩᱲᱩᱵ ᱦᱩᱭ ᱠᱟᱱᱟ, ᱫᱟᱠᱟ ᱡᱚᱢ ᱦᱩᱭᱩᱜ ᱞᱟᱹᱜᱤᱫᱼᱟ᱾ ᱟᱨ ᱱᱚᱛᱮ ᱨᱮ ᱵᱮᱴᱟᱭ ᱵᱟ ᱫᱩᱲᱩᱵ ᱠᱟᱱᱟᱭ᱾ ᱟᱨ ᱚᱱᱛᱮ ᱫᱚ ᱵᱮᱴᱟ ᱯᱮᱱ ᱜᱮᱨ ᱟᱠᱟᱫ ᱛᱟᱭᱟᱭ᱾ ᱯᱮᱱ ᱦᱚᱸ, ᱫᱟᱠᱟ ᱵᱟᱵᱤᱱ ᱡᱚᱢᱟ? ᱦᱮᱸ, ᱢᱟ᱾ ᱤᱧ ᱫᱚ ᱫᱟᱠᱟ ᱦᱚᱸ ᱵᱟᱝ ᱨᱮᱸᱜᱮᱡ ᱤᱧ ᱠᱟᱱᱟ᱾ ᱩᱛᱩ ᱞᱩ ᱦᱩᱭᱩᱜ ᱠᱟᱱᱟ ᱟᱨ ᱨᱚᱠᱚᱡ ᱟᱨ ᱦᱚᱛᱚᱫ ᱠᱷᱟᱰᱟ ᱩᱛᱩ᱾ ᱟᱹᱰᱤ ᱪᱮᱦᱨᱟ ᱜᱮ ᱧᱮᱞᱚᱜ ᱠᱟᱱᱟ, ᱟᱹᱰᱤ ᱥᱤᱵᱤᱞ ᱜᱮ ᱥᱚ ᱠᱟᱱᱟ ᱛᱚ᱾ ᱤᱧᱟᱹᱜ ᱜᱮ ᱩᱞᱤ ᱫᱟᱜ ᱡᱚᱨᱚᱜ ᱠᱟᱱ ᱛᱤᱧᱟᱹ ᱞᱚᱞᱚ ᱛᱮᱜᱮ᱾ ᱵᱟᱹᱵᱩ, ᱠᱟᱠᱟ ᱱᱚᱢ ᱠᱷᱟᱱᱮᱢ ᱥᱟᱱᱟ? ᱤᱧ ᱫᱚ ᱠᱟᱠᱟ ᱱᱚᱢ ᱞᱟᱹᱜᱤᱫ ᱤᱧ᱾ ᱱᱚᱜᱼᱚᱭ ᱛᱤᱠᱤᱱ ᱵᱮᱲᱟ ᱫᱟᱠᱟ, ᱞᱚᱞᱚ ᱫᱟᱠᱟ᱾ ᱤᱧ ᱫᱚ ᱞᱚᱞᱚ ᱫᱟᱠᱟ ᱜᱤᱧ ᱡᱚᱢ ᱮᱫᱟ ᱛᱮᱦᱮᱧ ᱫᱚ ᱦᱟᱸᱜ᱾ ᱢᱟᱱᱮ ᱟᱭᱳ ᱞᱟᱹᱜᱤᱫ ᱠᱚ ᱫᱟᱠᱟ ᱩᱛᱩ ᱠᱟᱜᱼᱟ ᱛᱚ ᱞᱚᱞᱚᱣᱟᱜ, ᱩᱱᱤ ᱴᱷᱟᱱᱰᱟ ᱵᱟᱭ ᱡᱚᱢ ᱮᱫᱟ, ᱟᱫᱚ ᱚᱱᱟ ᱠᱷᱟᱹᱛᱤᱨ ᱤᱧ ᱦᱚᱸ ᱱᱚᱣᱟ ᱜᱤᱧ ᱡᱚᱢ ᱮᱫᱟ ᱠᱟᱹᱴᱤᱡ᱾ ᱟᱨ ᱱᱚᱛᱮ ᱨᱮ ᱦᱩᱰᱤᱧ ᱵᱟᱵᱟ ᱩᱱᱤ ᱫᱩᱲᱩᱵ ᱠᱟᱱᱟ᱾ ᱵᱟᱵᱟ, ᱯᱮᱱ ᱫᱚ ᱪᱮᱫ ᱮᱢ ᱡᱚᱢ ᱮᱫᱟ ᱜᱚ ᱥᱚᱱᱟ? ᱫᱟᱠᱟ ᱵᱟᱢ ᱡᱚᱢᱟ ᱭᱳ?